2500 ᱴᱟᱠᱟ ᱮᱢ ᱠᱟᱛᱮ ᱫᱚ ᱪᱮᱫ ᱟᱵᱚᱣᱟᱜ ᱡᱟᱵ ᱱᱤᱛᱚᱜ ᱟᱵᱚᱣᱟᱜ ᱤᱡᱽᱡᱚᱛ ᱵᱟᱭ ᱵᱟᱧᱪᱟᱜ ᱛᱟᱵᱚᱱᱟ, ᱮᱱᱠᱷᱟᱱ ᱮᱢᱟᱱ ᱥᱮᱫ ᱨᱮᱫᱚ ᱪᱮᱫ ᱞᱟᱹᱭ ᱫᱚ ᱛᱚᱵᱮ ᱛᱤᱸᱜᱩ ᱟᱠᱟᱱ ᱛᱟᱵᱚᱱᱟ? ᱱᱩᱱᱟᱹᱜ ᱫᱚ ᱜᱟᱹᱨᱤᱵ ᱦᱚᱲ, ᱱᱩᱱᱟᱹᱜ ᱛᱟᱠᱞᱤᱯ ᱦᱚᱲ ᱱᱤᱛᱚᱜ ᱱᱚᱝᱠᱟᱭ ᱧᱮᱞᱮᱫ ᱵᱚᱱᱟ, ᱱᱚᱣᱟ ᱨᱮ ᱵᱟᱭ ᱮᱢ ᱪᱟᱞᱟᱜ ᱠᱟᱱᱟ, ᱱᱚᱣᱟ ᱨᱮ ᱵᱟᱭ ᱛᱤᱸᱜᱩᱱ ᱫᱟᱨᱟᱢ ᱠᱟᱱᱟ᱾ ᱢᱮᱱᱠᱷᱟᱱ ᱱᱤᱛᱚᱜ ᱯᱩᱱᱭᱟᱹ ᱦᱮᱱᱟᱜ ᱠᱚᱣᱟ, ᱠᱟᱹᱴᱤᱡ ᱠᱟᱹᱴᱤᱡ ᱜᱤᱫᱽᱨᱟᱹ ᱠᱚ ᱨᱟᱜ ᱮᱫ ᱛᱟᱞᱮᱭᱟ, ᱨᱚᱲᱮᱫ ᱛᱟᱞᱮᱭᱟ, ᱟᱞᱮ ᱫᱚ ᱠᱷᱟᱹᱞᱤ ᱠᱟᱹᱢᱤ ᱠᱟᱛᱮ ᱞᱮ ᱡᱚᱢ ᱮᱫᱟ, ᱱᱩᱠᱨᱤ ᱪᱟᱹᱠᱨᱤ ᱵᱟᱹᱱᱩᱜ ᱛᱟᱞᱮᱭᱟ᱾ ᱮᱱᱟᱱ ᱦᱤᱞᱳᱜ ᱨᱮ ᱩᱱᱤ ᱱᱤᱛ ᱢᱮᱱᱫᱟ, ᱪᱤᱠᱟᱹᱛᱮ ᱵᱩᱞᱩᱝ ᱥᱩᱱᱩᱢ ᱠᱩᱲᱟᱹᱜᱼᱟ, ᱪᱤᱠᱟᱹᱛᱮ ᱵᱟᱞ ᱵᱟᱹᱪᱪᱟᱧ ᱪᱟᱞᱟᱣ ᱠᱚᱛᱤᱧᱟ, ᱪᱤᱠᱟᱹᱛᱮ ᱵᱚᱞᱮ ᱱᱤᱛᱚᱜ ᱫᱚ ᱡᱮ ᱜᱮ ᱦᱮᱱᱟᱜ ᱴᱟᱯᱨᱟ ᱴᱩᱯᱨᱤ ᱚᱛ ᱵᱟᱲᱜᱮ ᱪᱤᱠᱟᱹᱛᱮ ᱱᱤᱛᱚᱜ ᱫᱚᱧ ᱞᱟᱜᱟᱣᱟ, ᱚᱠᱟᱨᱤᱧ ᱧᱟᱢᱟ? ᱵᱟᱦᱚᱧᱦᱟᱨ ᱛᱮ ᱦᱮᱱᱟᱭ ᱢᱟᱱᱮ ᱠᱚᱠᱟ ᱜᱮ᱾ ᱟᱪᱪᱷᱟ᱾ ᱱᱮᱛᱟᱨ ᱛᱚᱨᱟ ᱦᱮᱱᱟᱜ ᱩᱱᱤ ᱦᱚᱸ ᱠᱩᱠᱤ ᱜᱮ᱾ ᱤᱧ ᱠᱷᱟᱡ ᱫᱚ ᱵᱚᱞᱮ ᱪᱮᱫ ᱤᱧ ᱪᱤᱠᱟᱹᱭᱟ? ᱱᱤᱛᱚᱜ ᱨᱟᱜ ᱡᱚᱝᱚᱜ ᱠᱟᱱᱟ᱾ ᱚᱱᱟ ᱨᱮᱭᱟᱜ ᱜᱮ ᱱᱤᱛᱚᱜ ᱫᱚ ᱩᱛᱛᱚᱨᱟ ᱡᱚᱵᱟᱵ ᱦᱮᱢᱟᱱᱛ ᱥᱚᱨᱮᱱ ᱵᱚᱱ ᱠᱩᱞᱤᱭᱮᱭᱟ᱾ ᱛᱮ ᱜᱚᱰᱰᱟ ᱫᱩᱢᱠᱟ ᱠᱚᱥᱮᱫ ᱦᱚᱸ ᱚᱱᱛᱮᱱᱟᱜ ᱦᱚᱸ ᱱᱚᱝᱠᱟᱱᱟᱜ ᱜᱮ ᱥᱤᱠᱟᱭᱚᱛ ᱢᱮᱱᱟᱜᱼᱟ ᱠᱤ ᱟᱵᱚᱣᱟᱜ ᱥᱚᱢᱟᱡᱽ ᱨᱮᱱ ᱵᱚᱞᱮ ᱵᱤᱴᱤ ᱛᱟᱠᱚ ᱥᱮ ᱜᱚᱜᱚ ᱛᱟᱠᱚ ᱥᱮ ᱵᱟᱹᱦᱩ ᱛᱟᱠᱚ ᱥᱟᱶᱛᱮ ᱱᱚᱝᱠᱟᱱᱟᱜ ᱟᱭᱢᱟ ᱞᱮᱠᱟᱱᱟᱜ ᱚᱱᱠᱟᱱᱟᱜ ᱜᱷᱚᱴᱱᱟ ᱨᱮᱭᱟᱜ ᱩᱫᱟᱦᱚᱨᱚᱱ ᱢᱮᱱᱟᱜᱼᱟ᱾ ᱟᱫᱚ ᱚᱱᱟ ᱡᱟᱭᱜᱟ ᱠᱷᱚᱱ ᱧᱮᱞᱚᱜᱚᱜ ᱠᱟᱱᱟ ᱵᱟᱥᱛᱚᱵᱤᱠ ᱨᱮ ᱟᱵᱚᱨᱮᱱ ᱥᱚᱨᱠᱟᱨ ᱟᱵᱚᱣᱟᱜ ᱫᱚ ᱵᱟᱝ ᱠᱟᱹᱢᱤ ᱠᱟᱛᱮ ᱩᱱᱠᱩ ᱡᱚᱞᱦᱟ ᱠᱚᱜᱮ ᱜᱚᱲᱚ ᱟᱠᱚ ᱠᱟᱱᱟᱭ᱾ ᱵᱷᱟᱞᱮ ᱠᱤ ᱡᱚᱱᱥᱚᱝᱠᱷᱭᱟ ᱵᱟᱹᱱᱩᱜᱼᱟ, ᱢᱮᱱᱠᱷᱟᱱ ᱟᱜᱟᱨ ᱱᱚᱣᱟ ᱮᱞᱟᱠᱟ ᱨᱮ ᱫᱟᱬᱟ ᱞᱮᱠᱷᱟᱱ ᱟᱵᱚᱣᱟᱜ ᱡᱚᱱᱥᱚᱝᱠᱷᱭᱟ ᱠᱚᱢ ᱵᱟᱹᱱᱩᱜᱼᱟ᱾ ᱠᱟᱭ ᱠᱤ ᱱᱚᱣᱟ ᱛᱮᱦᱮᱧ ᱡᱮ ᱱᱚᱣᱟ ᱜᱷᱚᱴᱱᱟ ᱜᱷᱟᱴᱟᱣ ᱮᱱᱟ, ᱵᱷᱟᱞᱮ ᱠᱟᱰᱨᱩ ᱠᱷᱩᱴᱟ ᱟᱛᱳ ᱨᱮ ᱜᱷᱚᱴᱱᱟ ᱜᱷᱟᱴᱟᱣ ᱟᱠᱟᱱᱟ, ᱢᱮᱱᱠᱷᱟᱱ ᱵᱟᱥᱛᱚᱵᱤᱠ ᱨᱮ ᱚᱱᱟ ᱠᱟᱰᱨᱩ ᱠᱷᱩᱴᱟ ᱟᱛᱳ ᱨᱮᱭᱟᱝ ᱜᱚᱜᱚ ᱥᱟᱶᱛᱮ ᱥᱮ ᱵᱤᱴᱤ ᱥᱟᱶ ᱨᱮᱭᱟᱜ ᱫᱚ ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱢᱤᱫᱴᱮᱡ ᱥᱚᱢᱟᱡᱽ ᱨᱮᱭᱟᱜ ᱢᱟᱢᱞᱟ ᱠᱟᱱᱟ᱾ ᱚᱱᱟ ᱤᱭᱟᱹᱛᱮ ᱱᱚᱣᱟ ᱥᱟᱱᱛᱟᱲ ᱥᱚᱢᱟᱡᱽ ᱨᱮ ᱦᱚᱲ ᱨᱮᱭᱟᱜ ᱠᱟᱹᱢᱤ ᱵᱟᱹᱱᱩᱜᱼᱟ᱾ ᱚᱱᱟ ᱤᱭᱟᱹᱛᱮ ᱢᱮᱱᱠᱷᱟᱱ ᱱᱚᱰᱮ ᱪᱤᱠᱟᱹ ᱫᱚ ᱵᱟᱠᱚ ᱥᱮᱴᱮᱨ ᱞᱮᱱᱟ? ᱱᱚᱣᱟ ᱟᱹᱞᱤᱧᱟᱜ ᱩᱫᱽᱫᱮᱥ ᱫᱚ ᱠᱟᱱᱟ ᱦᱟᱸᱜ᱾ ᱟᱫᱚ ᱵᱟᱝ ᱥᱮᱴᱮᱨᱚᱜ ᱨᱮᱭᱟᱜ ᱠᱟᱨᱚᱱ ᱫᱚ ᱱᱚᱣᱟ ᱠᱟᱱᱟ ᱛᱮ ᱵᱚᱞᱮ ᱢᱳᱥᱚᱢ ᱦᱚᱸ ᱴᱷᱤᱠ ᱵᱟᱝ ᱛᱟᱦᱮᱸ ᱠᱟᱱᱟ᱾ ᱥᱟᱶᱛᱮ ᱱᱚᱣᱟ ᱡᱟᱦᱟᱸ ᱜᱷᱚᱴᱱᱟ ᱦᱩᱭ ᱠᱟᱱᱟ, ᱱᱚᱣᱟ ᱵᱟᱵᱚᱫ ᱛᱮ ᱠᱟᱹᱴᱤᱡ ᱞᱟᱹᱭ ᱵᱮᱱ᱾ ᱟᱹᱞᱤᱧᱟᱜ ᱧᱩᱛᱩᱢ ᱫᱚ ᱵᱩᱫᱷᱟᱱ ᱦᱮᱢᱵᱨᱚᱢ᱾ ᱟᱨ ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ ᱨᱮᱱ ᱡᱤᱞᱟ ᱩᱯᱟᱫᱽᱫᱷᱭᱟᱠᱥ᱾ ᱡᱟᱦᱟᱸ ᱛᱟᱠ ᱱᱚᱣᱟ ᱜᱷᱚᱴᱱᱟ ᱵᱟᱠᱷᱨᱟ ᱛᱮᱫᱚ ᱡᱚ 8 ᱢᱟᱭ 2025 ᱨᱮ ᱠᱚᱣᱟ, ᱩᱱᱠᱩ ᱚᱵᱤᱞᱚᱢᱵ ᱵᱚᱞᱮ ᱥᱚᱨᱠᱟᱨᱮ ᱨᱤᱦᱟ ᱠᱚᱢᱟ᱾ ᱟᱨ ᱫᱩᱥᱨᱤ ᱵᱟᱛ ᱱᱤᱭᱟᱹ ᱜᱮ ᱠᱟᱱᱟ, ᱡᱩᱫᱤ ᱟᱜᱟᱨ ᱵᱟᱭ ᱨᱤᱦᱟ ᱠᱚᱣᱟ, ᱛᱚ ᱱᱚᱣᱟ ᱥᱚᱢᱟᱡᱽ ᱛᱚᱨᱚᱯ ᱠᱷᱚᱱ, ᱥᱟᱱᱛᱟᱞ ᱥᱚᱢᱟᱡᱽ ᱛᱚᱨᱚᱯ ᱠᱷᱚᱱ ᱱᱚᱣᱟ ᱡᱚᱱ ᱟᱱᱫᱳᱞᱚᱱ ᱫᱚ ᱵᱚᱞᱮ ᱟᱨ ᱜᱮ ᱛᱤᱠᱷᱟ ᱪᱟᱞᱟᱜᱼᱟ᱾ ᱫᱤᱫᱤ, ᱢᱟᱥᱮ ᱟᱢᱟᱜ ᱩᱯᱨᱩᱢ ᱞᱟᱹᱭ ᱢᱮ᱾ ᱦᱮᱸ, ᱟᱹᱞᱤᱧᱟᱜ ᱧᱩᱛᱩᱢ ᱫᱚ ᱵᱟᱥᱚᱱᱛᱤ ᱴᱩᱰᱩ ᱟᱨ ᱜᱤᱨᱤᱰᱤ ᱡᱮᱞᱟ᱾ ᱟᱨ ᱟᱹᱞᱤᱧ ᱫᱚ ᱢᱤᱫᱴᱮᱡ ᱥᱚᱢᱟᱡᱽ ᱞᱮᱠᱟ ᱛᱮᱦᱚᱸ ᱞᱤᱧ ᱠᱟᱹᱢᱤᱭᱟ, ᱥᱚᱢᱟᱡᱽ ᱨᱮᱭᱟᱜ ᱦᱚᱸ, ᱟᱨ ᱥᱠᱩᱞ ᱦᱚᱸ ᱢᱮᱱᱟᱜ ᱛᱟᱹᱞᱤᱧᱟ᱾ ᱜᱤᱫᱽᱨᱟᱹ ᱦᱳᱥᱴᱮᱞ ᱨᱮᱞᱤᱧ ᱫᱚᱦᱚᱭᱮᱫ ᱠᱚᱣᱟ᱾ ᱟᱫᱚ ᱛᱤᱦᱤᱧ ᱱᱚᱜᱼᱚᱭ ᱱᱚᱝᱠᱟᱱᱟᱜ ᱜᱷᱚᱴᱱᱟ ᱠᱟᱹᱦᱤ ᱛᱮ ᱟᱸᱡᱚᱢ ᱠᱮᱫ ᱠᱷᱟᱡ ᱞᱤᱧ, ᱟᱫᱚ ᱱᱚᱰᱮ ᱦᱮᱡ ᱥᱮᱴᱮᱨ ᱦᱩᱭᱱᱟ᱾ ᱮᱱᱠᱷᱟᱱ ᱛᱤᱦᱤᱧ ᱡᱟᱦᱟᱸ ᱜᱷᱚᱴᱱᱟ ᱦᱩᱭᱱᱟ ᱢᱤᱫᱴᱮᱱ ᱢᱚᱦᱤᱞᱟ ᱪᱮᱛᱟᱱ ᱨᱮ, ᱟᱨ ᱟᱵᱮᱱ ᱦᱚᱸ ᱢᱤᱫ ᱢᱚᱦᱤᱞᱟ ᱠᱟᱱᱟ ᱵᱮᱱ, ᱮᱱᱠᱷᱟᱱ ᱩᱱᱤᱭᱟᱜ ᱫᱚᱨᱫ ᱛᱚ ᱚᱵᱚᱥᱥᱳᱭ ᱵᱮᱱ ᱵᱩᱡᱽ ᱫᱟᱲᱮᱭᱟᱜ ᱠᱟᱱᱟ, ᱢᱮᱱᱠᱷᱟᱱ ᱪᱮᱫ ᱞᱮᱠᱟ ᱵᱩᱡᱷᱟᱹᱜ ᱠᱟᱱᱟ? ᱟᱹᱰᱤ ᱫᱩᱠ, ᱮᱠᱫᱚᱢ ᱟᱹᱰᱤ ᱦᱟᱦᱟᱲᱟ ᱵᱩᱡᱷᱟᱹᱜ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱨᱚᱲ ᱵᱮᱱ ᱫᱤ᱾ ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱵ ᱱᱚᱝᱠᱟ ᱟᱵᱚ ᱢᱚᱦᱤᱞᱟ ᱪᱮᱛᱟᱱ ᱨᱮ ᱦᱩᱭᱩᱜᱼᱟ ᱥᱳᱥᱚᱱ ᱠᱚᱪᱞᱚᱱ, ᱟᱨ ᱟᱵᱚ ᱪᱮᱛᱟᱱ ᱨᱮ ᱡᱟᱦᱟᱸ ᱪᱷᱟᱹᱛᱤᱠ ᱡᱟᱹᱛᱤ ᱠᱚ ᱵᱟᱞᱟᱛᱠᱟᱨ ᱵᱚᱱᱟ ᱠᱚ ᱟᱵᱚ ᱪᱮᱛᱟᱱ ᱨᱮ, ᱢᱟᱱᱮ ᱢᱤᱫᱴᱮᱡ ᱢᱟ ᱢᱟᱱᱮ ᱟᱵᱚ ᱜᱚᱜᱚ ᱦᱚᱲ ᱪᱮᱛᱟᱱ ᱨᱮᱦᱚᱸ ᱱᱚᱝᱠᱟ ᱢᱤᱫᱴᱮᱡ ᱟᱵᱚᱣᱟᱜ ᱡᱟᱭᱜᱟ ᱡᱚᱢᱤ ᱥᱟᱱᱟᱢᱟᱜ ᱞᱟᱹᱭ ᱠᱟᱛᱮ ᱟᱵᱚ ᱠᱚ ᱥᱳᱥᱚᱱᱮᱫ ᱵᱚᱱᱟ ᱠᱚ, ᱠᱚᱪᱞᱚᱱᱮᱫ ᱵᱚᱱᱟ ᱠᱚ᱾ ᱚᱱᱟ ᱠᱷᱟᱹᱛᱤᱨ ᱛᱮ ᱱᱚᱝᱠᱟ ᱫᱚ ᱴᱷᱤᱠ ᱵᱟᱛ ᱵᱟᱝ ᱦᱩᱭᱩᱜᱼᱟ᱾ ᱟᱫᱚ ᱟᱹᱞᱤᱧ ᱱᱚᱣᱟ ᱜᱮ ᱟᱵᱚᱨᱮᱱ ᱠᱚᱲᱟ ᱜᱤᱫᱟᱹᱨ, ᱠᱩᱲᱤ ᱜᱤᱫᱟᱹᱨ, ᱡᱩᱣᱟᱹᱱ ᱠᱚᱲᱟ ᱠᱩᱲᱤ ᱞᱤᱧ ᱢᱮᱛᱟᱣ ᱠᱚᱣᱟ, ᱡᱟᱦᱟᱸ ᱟᱵᱚ ᱦᱚᱸ ᱱᱤᱛᱚᱜ ᱚᱞ ᱯᱟᱲᱦᱟᱣ ᱠᱟᱛᱮ ᱮᱠᱫᱚᱢ ᱢᱟᱱᱮ ᱛᱤᱸᱜᱩ ᱠᱮᱴᱮᱡ ᱵᱚᱱ ᱛᱟᱦᱮᱱᱟ, ᱡᱟᱦᱟᱸ ᱫᱚ ᱮᱴᱟᱜ ᱡᱟᱹᱛᱤ ᱟᱵᱚᱨᱮᱱ ᱦᱚᱯᱚᱱ ᱮᱨᱟ ᱢᱤᱥᱨᱟ ᱪᱮᱛᱟᱱ ᱨᱮ ᱡᱟᱦᱟᱸ ᱩᱱᱠᱩ ᱛᱤ ᱵᱟᱠᱚ ᱨᱟᱠᱟᱵ ᱫᱟᱲᱮᱭᱟᱜ, ᱪᱮ ᱵᱟᱠᱚ ᱛᱩᱞ ᱫᱟᱲᱮᱭᱟᱜ, ᱪᱟᱦᱮ ᱵᱟᱹᱲᱤᱡ ᱱᱚᱡᱚᱨ ᱛᱮ ᱵᱟᱠᱚ ᱠᱚᱭᱚᱜ ᱫᱟᱲᱮᱭᱟᱜ᱾ ᱟᱫᱚ ᱚᱱᱟᱜᱮ ᱟᱹᱞᱤᱧ ᱢᱟᱱᱮ ᱦᱟᱨᱟ ᱡᱩᱣᱟᱹᱱ ᱠᱚᱲᱟ ᱠᱩᱲᱤ ᱞᱤᱧ ᱢᱮᱛᱟᱣ ᱠᱚᱣᱟ᱾ ᱟᱨ ᱪᱚᱞᱚ, ᱫᱤᱫᱤ ᱛᱟᱹᱠᱤᱱᱟᱜ ᱠᱟᱦᱱᱟ ᱱᱚᱣᱟ ᱜᱮ ᱦᱟᱸᱜ ᱠᱟᱱᱟ ᱡᱮ ᱱᱤᱛᱚᱜ ᱧᱮᱞ ᱫᱟᱲᱮᱭᱟᱜ ᱠᱟᱱᱟ ᱵᱚ, ᱟᱵᱚ ᱥᱚᱢᱟᱡᱽ ᱟᱹᱰᱤ ᱯᱤᱪᱷᱲᱟ ᱢᱮᱱᱟᱜᱼᱟ᱾ ᱛᱚ ᱟᱵᱚ ᱥᱚᱢᱟᱡᱽ ᱨᱮᱱ ᱡᱟᱦᱟᱸ ᱭᱩᱣᱟ ᱠᱚ ᱢᱮᱱᱟᱜ ᱠᱚᱣᱟ, ᱱᱤᱛᱚᱜ ᱚᱞ ᱯᱟᱲᱦᱟᱣ ᱡᱟᱹᱥᱛᱤ ᱵᱟᱹᱱᱩᱜ ᱠᱚᱣᱟ᱾ ᱧᱮᱞ ᱫᱟᱲᱮᱭᱟᱜ ᱠᱟᱱᱟ ᱵᱚ, ᱟᱵᱚᱨᱮᱱ ᱡᱟᱦᱟᱸ ᱭᱩᱣᱟ ᱠᱚ ᱢᱮᱱᱟᱜ ᱠᱚᱣᱟ, ᱥᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ, ᱪᱷᱟᱹᱯᱨᱤ ᱜᱤᱨᱤ ᱛᱟᱦᱮᱱᱟ ᱠᱚ᱾ ᱟᱪᱪᱷᱟ, ᱱᱤᱛᱚᱜ ᱟᱵᱚᱨᱮᱱ ᱭᱩᱣᱟ ᱠᱚ ᱧᱮᱞ ᱫᱟᱲᱮᱭᱟᱜ ᱠᱟᱱᱟ ᱵᱚ ᱠᱤ ᱱᱤᱛᱚᱜ ᱩᱱᱠᱩ ᱟᱭᱢᱟ ᱜᱟᱞᱟᱛ ᱰᱟᱦᱟᱨ ᱥᱮᱫ ᱠᱚ ᱪᱟᱞᱟᱜ ᱠᱟᱱᱟ᱾ ᱟᱨ ᱢᱚᱛᱞᱚᱵ ᱪᱷᱟᱹᱯᱨᱤ ᱮᱱᱮᱡ ᱥᱮ ᱢᱟᱱᱮ ᱦᱟᱴ ᱯᱟᱛᱟ ᱡᱟᱹᱥᱛᱤ ᱠᱚ ᱪᱟᱞᱟᱜ ᱠᱟᱱᱟ᱾ ᱚᱞ ᱯᱟᱲᱦᱟᱣ ᱨᱮ ᱤᱱᱟᱹᱜ ᱵᱷᱮᱞᱩ ᱵᱟᱝ ᱮᱢ ᱠᱟᱛᱮ ᱚᱱᱛᱮ ᱠᱚ ᱢᱚᱦᱰᱟᱜ ᱠᱟᱱᱟ᱾ ᱮᱱᱠᱷᱟᱱ ᱟᱵᱮᱱ ᱚᱱᱟ ᱚᱠᱟ ᱞᱮᱠᱟ ᱵᱮᱱ ᱧᱮᱞ ᱮᱫᱟ? ᱧᱮᱞ ᱵᱮᱱ, ᱟᱵᱚᱨᱮᱱ ᱠᱩᱲᱤ ᱜᱤᱫᱟᱹᱨ ᱠᱚᱲᱟ ᱜᱤᱫᱟᱹᱨ ᱛᱤᱦᱤᱧ ᱟᱵᱚ ᱠᱟᱹᱦᱤ ᱟᱵᱚᱣᱟᱜ ᱥᱚᱢᱟᱡᱽ ᱠᱟᱹᱦᱤ ᱚᱞ ᱯᱟᱲᱦᱟᱣ ᱠᱟᱛᱮ ᱠᱚ ᱥᱚᱪ ᱠᱮᱭᱟ, ᱢᱮᱱᱠᱷᱟᱱ ᱛᱤᱦᱤᱧ ᱮᱴᱟᱜ ᱡᱟᱹᱛᱤ ᱟᱵᱚ ᱪᱮᱛᱟᱱ ᱨᱮ ᱱᱚᱝᱠᱟᱱᱟᱜ ᱵᱚᱞᱮ ᱥᱚᱪ ᱵᱟᱠᱚ ᱫᱚᱦᱚ ᱠᱮᱭᱟ, ᱪᱟᱦᱮ ᱱᱚᱡᱚᱨ ᱦᱚᱸ ᱵᱟᱠᱚ ᱰᱟᱞᱟᱣ ᱠᱮᱭᱟ᱾ ᱛᱤᱦᱤᱧ ᱟᱵᱚᱨᱮᱱ ᱵᱚᱞᱮ ᱠᱚᱲᱟ ᱜᱤᱫᱟᱹᱨ ᱠᱩᱲᱤ ᱜᱤᱫᱟᱹᱨ ᱚᱞ ᱯᱟᱲᱦᱟᱣ ᱠᱟᱛᱮ ᱦᱟᱹᱱᱠᱩ ᱠᱚᱲᱟ ᱢᱟ ᱦᱟᱺᱰᱤ ᱵᱟᱹᱴᱤ ᱨᱮ ᱟᱨ ᱠᱩᱲᱤ ᱜᱤᱫᱽᱨᱟᱹ ᱢᱟ ᱦᱟᱱᱮ ᱧᱮᱞᱮᱫ ᱜᱮᱵᱚᱱ ᱢᱳᱵᱟᱭᱤᱞ ᱠᱚ ᱫᱚᱦᱚ ᱠᱟᱜ ᱠᱟᱱᱟ ᱠᱚ, ᱮᱱᱮᱡ ᱥᱮᱨᱮᱧ ᱰᱟᱱᱥ ᱫᱚ ᱢᱮᱞᱟ ᱪᱷᱟᱛᱟ ᱰᱨᱟᱢᱟ, ᱱᱚᱜᱼᱚᱭ ᱱᱚᱣᱟ ᱠᱚ, ᱟᱨ ᱜᱚᱜᱚ ᱵᱟᱵᱟ ᱦᱚᱸ ᱵᱟᱠᱚ ᱢᱟᱱᱟ ᱠᱚᱣᱟ ᱱᱚᱣᱟ ᱞᱟᱹᱜᱤᱫ ᱢᱟ᱾ ᱟᱨ ᱡᱟᱦᱟᱸ ᱨᱮ ᱛᱮᱦᱮᱧ ᱟᱵᱚᱣᱟᱜ ᱢᱟᱱᱮ ᱵᱮᱥ ᱵᱟᱹᱲᱤᱡ ᱟᱵᱚ ᱪᱮᱛᱟᱱ ᱨᱮ ᱦᱩᱭᱩᱜ ᱠᱟᱱᱟ, ᱡᱟᱦᱟᱸ ᱚᱸᱰᱮ ᱫᱩᱲᱩᱵ ᱫᱚᱦᱚᱜ ᱠᱟᱱᱟ, ᱚᱸᱰᱮ ᱫᱚ ᱵᱟᱠᱚ ᱠᱩᱞ ᱠᱚᱣᱟ᱾ ᱟᱨ ᱡᱟᱦᱟᱸ ᱜᱮ ᱢᱮᱞᱟ, ᱪᱷᱟᱛᱟ, ᱰᱨᱟᱢᱟ, ᱚᱸᱰᱮ ᱫᱚᱠᱚ ᱠᱩᱞ ᱠᱚᱣᱟ, ᱡᱟᱦᱟᱸ ᱫᱚ ᱵᱟᱹᱲᱤᱡ, ᱦᱮᱸ, ᱢᱟᱱᱮ ᱟᱥᱞᱤ ᱦᱟᱨᱠᱟᱛ ᱦᱩᱭᱩᱜᱼᱟ, ᱚᱸᱰᱮ ᱫᱚᱠᱚ ᱠᱩᱞ ᱠᱚᱣᱟ᱾ ᱟᱨ ᱡᱟᱦᱟᱸ ᱨᱮ ᱢᱚᱡᱽ ᱪᱮᱫᱚᱜ ᱞᱟᱹᱜᱤᱫ, ᱟᱹᱠᱤᱞᱚᱜ ᱞᱟᱹᱜᱤᱫ, ᱵᱚᱞᱮ ᱚᱱᱠᱟᱱ ᱡᱟᱭᱜᱟ ᱨᱮᱫᱚ ᱵᱚᱞᱮ ᱵᱟᱠᱚ ᱠᱩᱞ ᱠᱚᱣᱟ᱾ ᱛᱚ ᱱᱚᱜᱼᱚ ᱱᱚᱣᱟ ᱜᱮ ᱟᱵᱚ ᱥᱟᱱᱛᱟᱲ ᱥᱚᱢᱟᱡᱽ ᱨᱮ ᱵᱚᱞᱮ ᱟᱹᱰᱤ ᱢᱟᱨᱟᱝ ᱠᱚᱢᱡᱳᱨᱤ ᱦᱮᱱᱟᱜ ᱛᱟᱵᱚᱱᱟ᱾ ᱢᱟᱱᱮ ᱠᱟᱹᱦᱤ ᱱᱟ ᱠᱟᱹᱦᱤ ᱱᱚᱣᱟ ᱵᱟᱲᱟᱭᱚᱜ ᱠᱟᱱᱟ ᱠᱤ ᱯᱟᱨᱣᱟᱨᱤᱥ ᱨᱮ ᱠᱟᱹᱢᱤ ᱦᱮᱱᱟᱜᱼᱟ᱾ ᱦᱮᱸ, ᱮᱠᱫᱚᱢ ᱯᱩᱨᱟᱹ ᱠᱟᱹᱢᱤ ᱦᱮᱱᱟᱜᱼᱟ᱾ ᱚᱱᱟ 2500 ᱴᱟᱠᱟ ᱮᱢ ᱠᱟᱛᱮ ᱫᱚ ᱪᱮᱫ ᱟᱵᱚᱣᱟᱜ ᱡᱟᱵ ᱱᱤᱛᱚᱜ ᱟᱵᱚᱣᱟᱜ ᱤᱡᱽᱡᱚᱛ ᱵᱟᱭ ᱵᱟᱧᱪᱟᱜ ᱛᱟᱵᱚᱱᱟ, ᱚᱱᱠᱟ ᱦᱮᱢᱟᱱᱛ ᱥᱚᱨᱮᱱ ᱫᱚ ᱪᱮᱫ ᱞᱟᱹᱜᱤᱫ ᱛᱚᱵᱮ ᱛᱤᱸᱜᱩ ᱟᱠᱟᱱ ᱛᱟᱵᱚᱱᱟ? ᱱᱩᱱᱟᱹᱜ ᱜᱟᱹᱨᱤᱵ ᱦᱚᱲ, ᱱᱩᱱᱟᱹᱜ ᱛᱟᱠᱞᱤᱯ ᱦᱚᱲ ᱱᱤᱛᱚᱜ ᱱᱚᱝᱠᱟᱭ ᱧᱮᱞᱮᱫ ᱵᱚᱱᱟ, ᱱᱚᱣᱟ ᱨᱮ ᱵᱟᱭ ᱮᱢ ᱪᱟᱞᱟᱜ ᱠᱟᱱᱟ, ᱱᱚᱣᱟ ᱨᱮ ᱵᱟᱭ ᱛᱤᱸᱜᱩᱱ ᱫᱟᱨᱟᱢ ᱠᱟᱱᱟ᱾ ᱢᱮᱱᱠᱷᱟᱱ ᱱᱤᱛᱚᱜ ᱯᱩᱱᱭᱟᱹ ᱦᱮᱱᱟᱜ ᱠᱚᱣᱟ, ᱠᱟᱹᱴᱤᱡ ᱠᱟᱹᱴᱤᱡ ᱜᱤᱫᱽᱨᱟᱹ ᱠᱚ ᱨᱟᱜ ᱮᱫ ᱛᱟᱞᱮᱭᱟ, ᱨᱚᱲᱮᱫ ᱛᱟᱞᱮᱭᱟ, ᱟᱞᱮ ᱫᱚ ᱠᱷᱟᱹᱞᱤ ᱠᱟᱹᱢᱤ ᱠᱟᱛᱮ ᱞᱮ ᱡᱚᱢ ᱮᱫᱟ, ᱱᱚᱠᱨᱤ ᱪᱟᱹᱠᱨᱤ ᱵᱟᱹᱱᱩᱜ ᱛᱟᱞᱮᱭᱟ᱾ ᱮᱱᱟᱱ ᱦᱤᱞᱳᱜ ᱨᱮ ᱵᱟᱲᱟᱭ ᱜᱮ ᱵᱟᱞᱮ ᱠᱟ ᱵᱚᱠᱟ, ᱵᱟᱵᱟ ᱛᱟᱠᱚ ᱠᱚ ᱛᱟᱦᱮᱸ ᱞᱮᱱ ᱛᱟᱵᱚ, ᱦᱟᱲᱟᱢ ᱦᱟᱯᱲᱟᱢ ᱥᱟᱱᱟᱢ ᱠᱚ ᱟᱹᱠᱷᱨᱤᱧ ᱠᱟᱜᱼᱟ᱾ ᱢᱮᱱᱠᱷᱟᱱ ᱟᱫᱚ ᱟᱞᱮ ᱫᱚ ᱱᱤᱛᱚᱜ ᱫᱚ ᱟᱹᱠᱷᱨᱤᱧ ᱠᱷᱟᱹᱞᱤ ᱟᱞᱮ ᱫᱚ ᱠᱟᱹᱢᱤ ᱟᱨ ᱡᱚᱢ ᱦᱮᱱᱟᱜ ᱛᱟᱞᱮᱭᱟ᱾ ᱱᱤᱛᱚᱜ ᱫᱚ ᱢᱮᱱᱠᱷᱟᱱ ᱠᱟᱹᱴᱤᱡ ᱠᱟᱹᱴᱤᱡ ᱜᱤᱫᱽᱨᱟᱹ ᱦᱮᱱᱟᱜ ᱛᱟᱞᱮᱭᱟ, ᱨᱟᱜ ᱮᱫ ᱛᱟᱞᱮᱭᱟ ᱠᱚ, ᱡᱟᱦᱟᱸ ᱞᱮᱠᱟᱛᱮ ᱟᱞᱮ ᱫᱚ ᱱᱤᱛᱚᱜ ᱫᱚ ᱩᱰᱩᱝ ᱠᱟᱠᱚ ᱛᱟᱞᱮ ᱢᱮ᱾ ᱦᱮᱢᱟᱱᱛ ᱥᱚᱨᱮᱱ, ᱟᱞᱮ ᱩᱯᱚᱨ ᱨᱮ ᱦᱮᱱᱟᱢᱟ ᱥᱚᱨᱠᱟᱨ, ᱢᱮᱱᱠᱷᱟᱱ ᱩᱰᱩᱝ ᱞᱮᱭᱟ ᱟᱨ ᱵᱟᱠᱷᱟᱡ ᱫᱚ ᱦᱟᱱᱮ ᱡᱟᱞᱟᱣ ᱞᱮ᱾ ᱤᱱᱟᱹᱜ ᱫᱚ ᱪᱮᱫ ᱤᱧ ᱫᱚᱧ ᱢᱮᱱᱟ? ᱱᱤᱛᱚᱜ ᱦᱟᱹᱱᱤ ᱟᱨ ᱵᱮᱪᱟᱨᱟ ᱱᱤᱱᱛᱤ ᱜᱤᱫᱽᱨᱟᱹ ᱦᱮᱱᱟᱜ ᱠᱚᱛᱟᱭ, ᱦᱟᱹᱱᱤ ᱩᱱᱤ ᱵᱟᱹᱦᱩ ᱠᱩᱲᱤ ᱱᱤᱛᱚᱜ ᱦᱟᱫᱟᱥ ᱛᱮ ᱨᱟᱜ ᱮᱫᱟᱭ᱾ ᱩᱱᱤ ᱱᱤᱛ ᱢᱮᱱᱫᱟ, ᱪᱤᱠᱟᱹᱛᱮ ᱵᱩᱞᱩᱝ ᱥᱩᱱᱩᱢ ᱠᱚᱲᱟ, ᱪᱤᱠᱟᱹᱛᱮ ᱵᱟᱞ ᱵᱟᱹᱪᱤᱧ ᱪᱟᱞᱟᱣ ᱠᱚᱛᱤᱧᱟ, ᱪᱤᱠᱟᱹᱛᱮ ᱵᱚᱞᱮ ᱱᱤᱛᱚᱜ ᱫᱚ ᱡᱮ ᱜᱮ ᱦᱮᱱᱟᱜ ᱴᱟᱯᱨᱟ ᱴᱩᱯᱨᱤ ᱚᱛ ᱵᱟᱲᱜᱮ ᱪᱤᱠᱟᱹᱛᱮ ᱱᱤᱛᱚᱜ ᱫᱚᱧ ᱞᱟᱜᱟᱣᱟ, ᱚᱠᱟᱨᱤᱧ ᱧᱟᱢᱟ? ᱵᱟᱦᱚᱧᱦᱟᱨ ᱛᱮ ᱦᱮᱱᱟᱭ ᱢᱟᱱᱮ ᱠᱚᱠᱟ ᱜᱮ᱾ ᱟᱪᱪᱷᱟ᱾ ᱱᱮᱛᱟᱨ ᱛᱮᱨᱟ ᱦᱮᱱᱟᱜ ᱩᱱᱤ ᱦᱚᱸ ᱠᱩᱠᱤ ᱜᱮ᱾ ᱤᱧ ᱠᱷᱟᱡ ᱫᱚ ᱵᱚᱞᱮ ᱪᱮᱫ ᱤᱧ ᱪᱤᱠᱟᱹᱭᱟ? ᱱᱤᱛᱚᱜ ᱮ ᱨᱟᱜ ᱡᱚᱝᱚᱜ ᱠᱟᱱᱟ᱾ ᱚᱱᱟ ᱨᱮᱭᱟᱜ ᱜᱮ ᱱᱤᱛᱚᱜ ᱫᱚ ᱩᱛᱛᱚᱨᱟ ᱡᱚᱵᱟᱵ ᱦᱮᱢᱟᱱᱛ ᱥᱚᱨᱮᱱ ᱵᱚᱱ ᱠᱩᱞᱤᱭᱮᱭᱟ᱾ ᱟᱞᱮ ᱜᱟᱹᱨᱤᱵ ᱦᱚᱲ ᱫᱚᱢ ᱧᱮᱞᱮᱫ ᱞᱮᱭᱟ ᱠᱤ ᱵᱟᱢ ᱧᱮᱞᱮᱫ ᱞᱮᱭᱟ ᱥᱮᱢ ᱰᱷᱤᱞᱟᱹᱣᱮᱫ ᱞᱮᱭᱟ? ᱵᱷᱳᱴ ᱵᱟᱞᱮ ᱮᱢᱟᱢᱟ᱾ ᱵᱟᱠᱷᱟᱡ ᱵᱟᱞᱮ ᱮᱢᱟᱢ ᱵᱷᱳᱴ᱾ ᱪᱮᱫᱟᱜ ᱞᱮ ᱮᱢᱟᱢᱟ? ᱦᱮᱸ? ᱛᱚ ᱠᱟᱹᱦᱤ ᱱᱟ ᱠᱟᱹᱦᱤ ᱱᱚᱣᱟ ᱧᱮᱞᱚᱜ ᱠᱟᱱᱟ ᱜᱟᱛᱮ ᱠᱚ, ᱠᱤ ᱦᱮᱢᱚᱱᱛ ᱥᱚᱨᱮᱱ ᱦᱟᱨ ᱦᱚᱲ ᱩᱢᱤᱫ ᱠᱚ ᱞᱟᱜᱟᱣ ᱠᱟᱱᱟ ᱠᱤ ᱟᱵᱚᱨᱮᱱ ᱦᱚᱲ ᱠᱟᱱᱟᱭ, ᱟᱵᱚᱭ ᱜᱚᱲᱚ ᱟᱵᱚᱣᱟ, ᱞᱮᱠᱤᱱ ᱟᱥᱞᱤᱭᱟᱛ ᱨᱮ ᱵᱟᱭ ᱜᱚᱲᱚ ᱟᱵᱚ ᱠᱟᱱᱟ᱾ ᱟᱨ ᱱᱤᱛᱚᱜ ᱱᱚᱣᱟ ᱠᱚ ᱛᱚᱞ ᱞᱟᱹᱜᱤᱫ ᱛᱮ, ᱪᱟᱞᱟᱣ ᱞᱟᱹᱜᱤᱫ ᱛᱮ ᱥᱟᱨ ᱠᱚ ᱨᱚᱲᱤᱧ ᱟᱸᱡᱚᱢ ᱮᱫᱟ, ᱟᱢ ᱫᱚ ᱱᱩᱠᱩ ᱱᱚᱝᱠᱟ ᱜᱮ ᱛᱟᱦᱮᱱᱟ, ᱦᱟᱱᱠᱟ ᱜᱮ ᱛᱟᱦᱮᱱᱟ, ᱤᱥᱞᱤᱭᱮ ᱛᱮ ᱵᱚᱞᱮ ᱟᱞᱮ ᱨᱮᱱ ᱦᱚᱲ ᱠᱚ ᱤᱫᱤ ᱠᱮᱫ ᱠᱚ ᱛᱟᱞᱮᱭᱟ᱾ ᱟᱢ ᱨᱮᱱ ᱦᱚᱯᱚᱱ ᱫᱚ ᱠᱟᱹᱢᱤ ᱡᱚᱝᱚᱜᱼᱟ, ᱴᱟᱠᱟ ᱦᱟᱛᱟᱝᱟ, ᱟᱨ ᱟᱞᱮ ᱨᱮᱱ ᱵᱟᱵᱟ ᱦᱚᱲ ᱫᱚ ᱟᱞᱮ ᱫᱚ ᱡᱮᱞ ᱨᱮ ᱱᱤᱛᱚᱜ ᱫᱚ ᱪᱟᱞᱟᱣ ᱦᱚᱪᱚ ᱠᱮᱫ ᱠᱚᱣᱟ᱾ ᱟᱢ ᱨᱮᱱ ᱠᱟᱹᱦᱤᱢᱤ ᱱᱚᱝᱠᱟ ᱜᱮ ᱞᱚᱪᱷᱚᱱ ᱛᱟᱦᱮᱸ ᱞᱮᱱ ᱛᱟᱭᱟ, ᱚᱱᱮ ᱱᱤᱛᱚᱜ ᱠᱚ ᱨᱚᱲᱤᱧ ᱠᱟᱱᱟ᱾ ᱚᱱᱟ ᱤᱭᱟᱹᱛᱮ ᱱᱤᱛᱚᱜ ᱦᱮᱢᱟᱱᱛ ᱥᱚᱨᱮᱱ ᱪᱮᱫ ᱮ ᱵᱩᱫᱽᱫᱷᱤᱭᱮᱫᱟ ᱵᱟᱭ ᱵᱩᱫᱽᱫᱷᱤᱭᱮᱫᱟ, ᱟᱞᱮ ᱫᱚ ᱨᱚᱵᱵᱟᱨ 3 ᱢᱟᱹᱦᱱᱟᱹ ᱟᱸᱫᱟᱨ ᱨᱮ ᱟᱞᱮ ᱫᱚ ᱨᱟᱲᱟ ᱠᱟᱠᱚ ᱛᱟᱞᱮ ᱢᱟ᱾ ᱟᱞᱮ ᱫᱚ ᱚᱱᱟ ᱟᱫᱷᱟᱨ ᱦᱟᱸᱜ ᱞᱮ ᱠᱷᱚᱡᱚᱜ ᱠᱟᱱᱟ᱾ ᱛᱚ ᱜᱟᱛᱮ ᱠᱚ, ᱱᱩᱭᱟᱜ ᱩᱯᱨᱩᱢ ᱫᱚ ᱤᱧ ᱞᱟᱹᱭᱫᱟ, ᱡᱟᱦᱟᱸ ᱯᱤᱲᱤᱛ ᱢᱚᱦᱤᱞᱟ ᱥᱟᱶ ᱜᱷᱚᱴᱱᱟ ᱦᱩᱭ ᱟᱠᱟᱱᱟ, ᱩᱱᱤ ᱨᱮᱱ ᱦᱟᱱᱦᱟᱨ ᱟᱭᱳ ᱠᱟᱱᱟᱭ᱾ ᱦᱮᱸ, ᱦᱟᱱᱦᱟᱨ ᱟᱭᱳ ᱠᱟᱱᱟᱭ᱾ ᱦᱟᱱᱦᱟᱨ ᱟᱭᱳ ᱠᱟᱱᱟᱭ᱾ ᱟᱨ ᱱᱩᱭᱟᱜ ᱠᱟᱹᱦᱱᱤ ᱱᱚᱣᱟ ᱠᱟᱱᱟ ᱡᱮ ᱱᱩᱠᱩ ᱩᱯᱚᱨ ᱨᱮ ᱱᱤᱛᱚᱜ ᱟᱛᱳ ᱦᱚᱲ ᱟᱹᱰᱤ ᱟᱭᱢᱟ ᱞᱮᱠᱟᱱ ᱠᱚ ᱢᱮᱛᱟ ᱠᱚ ᱠᱟᱱᱟ᱾ ᱢᱮᱛᱟᱣᱟᱹᱧ ᱠᱟᱱᱟ᱾ ᱢᱤᱛᱟᱹᱧ ᱠᱟᱱᱟ ᱠᱚ, "ᱟᱢ ᱨᱮᱱ ᱠᱤᱢᱤᱱ ᱠᱟᱱᱟᱭ, ᱟᱢ ᱨᱮᱱ ᱦᱚᱯᱚᱱ ᱠᱟᱹᱢᱤ ᱪᱟᱞᱟᱣ ᱠᱟᱱᱟ, ᱟᱞᱮ ᱫᱚ ᱱᱤᱛᱚᱜ ᱟᱞᱮ ᱨᱮᱱ ᱦᱚᱯᱚᱱ ᱱᱤᱛᱚᱜ ᱡᱮᱞ ᱨᱮᱠᱚ ᱪᱟᱞᱟᱣᱮᱱ ᱛᱟᱞᱮᱭᱟ᱾" ᱵᱩᱡᱷᱟᱹᱜ ᱠᱟᱱᱟ ᱡᱮ ᱟᱵᱚ ᱥᱟᱱᱛᱟᱲ ᱥᱚᱢᱟᱡᱽ ᱨᱮ ᱱᱤᱝᱠᱟᱹ ᱱᱤᱝᱠᱟᱹ, ᱱᱤᱝᱠᱟᱹ ᱱᱤᱝᱠᱟᱹ ᱦᱩᱭᱩᱜ ᱠᱟᱱᱟ᱾ ᱟᱲᱮ ᱞᱮᱱ ᱢᱮ, ᱟᱲᱮ ᱞᱮᱱ ᱢᱮ᱾ ᱱᱤᱝᱠᱟᱹ ᱱᱤᱝᱠᱟᱹ ᱥᱤᱪᱩᱭᱮᱥᱚᱱ ᱨᱟᱠᱟᱵᱚᱜ ᱠᱟᱱᱟ ᱡᱮ ᱟᱵᱚ ᱥᱟᱱᱛᱟᱲ ᱪᱮᱛᱟᱱ ᱨᱮᱜᱮ ᱱᱟᱦᱟᱪᱟᱨ, ᱯᱷᱤᱨ ᱟᱵᱚ ᱥᱟᱱᱛᱟᱲ ᱦᱚᱲ ᱜᱮ ᱟᱵᱚ ᱵᱟᱵᱚ ᱜᱚᱲᱚᱜ ᱠᱟᱱᱟ᱾ ᱢᱟᱱᱮ ᱠᱟᱹᱦᱤ ᱱᱟ ᱠᱟᱹᱦᱤ ᱟᱹᱰᱤ ᱫᱩᱠ ᱵᱩᱡᱷᱟᱹᱜ ᱠᱟᱱᱟ᱾ ᱢᱟ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱫᱟ᱾ ᱥᱟᱱᱟᱢ ᱠᱚ ᱫᱚᱦᱲᱟ ᱛᱮ ᱡᱚᱦᱟᱨ ᱜᱮ᱾